ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱡᱟᱹᱱᱤᱡ ᱥᱟᱱᱟᱢ ᱠᱚᱜᱮ ᱱᱟᱯᱟᱭ ᱜᱮᱭᱟ ᱯᱮ᱾ ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱮᱲᱦᱮᱫ ᱥᱮᱨᱮᱧ᱾ ᱥᱮᱨᱮᱧ ᱨᱮᱫᱚ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱯᱚᱨᱤᱵᱮᱥ ᱵᱟᱱᱫᱷᱚᱵ ᱯᱚᱨᱤᱵᱚᱦᱚᱱ ᱵᱮᱵᱚᱥᱛᱷᱟ ᱥᱟᱶ ᱥᱟᱶᱛᱮ ᱡᱮᱜᱮᱛ ᱛᱷᱚᱠ ᱨᱮᱭᱟᱜ ᱱᱟᱦᱟᱜ ᱜᱚᱲᱦᱚᱱ ᱠᱟᱴᱷᱟᱢᱳ ᱛᱮᱭᱟᱨ ᱨᱟᱠᱟᱵ ᱨᱮ ᱱᱮᱥᱱᱟᱞ ᱞᱚᱡᱤᱥᱴᱤᱠ ᱯᱚᱞᱤᱥᱤ, NLP, ᱫᱚ ᱢᱤᱫ ᱯᱟᱹᱣᱲᱤ ᱠᱟᱱᱟ᱾ ᱩᱱᱤ ᱫᱚ ᱱᱟᱣᱟ ᱫᱤᱞᱞᱤ ᱨᱮ NLP ᱩᱰᱷᱟᱹᱣ ᱛᱟᱭᱚᱢ ᱮ ᱞᱟᱹᱭ ᱠᱟᱫᱟ, ᱱᱚᱣᱟ ᱛᱟᱞᱟᱛᱮ ᱪᱟᱥ ᱟᱵᱟᱫ ᱟᱨᱡᱚᱱ ᱫᱩᱨᱤᱵᱽ ᱨᱮ ᱠᱷᱚᱛᱤ ᱠᱚᱢᱟᱣᱚᱜᱼᱟ᱾ ᱢᱟᱨᱟᱝ ᱢᱚᱱᱛᱨᱤ ᱦᱩᱭ ᱛᱟᱭᱚᱢ ᱡᱳᱜᱟᱡᱳᱜᱽ ᱵᱮᱵᱚᱥᱛᱷᱟ ᱨᱮ ᱩᱛᱱᱟᱹᱣ ᱨᱮ ᱩᱱᱤ ᱫᱚ ᱟᱭᱢᱟ ᱥᱚᱲᱚᱠ ᱯᱟᱱᱛᱷᱟ ᱨᱮᱭᱟᱜ ᱠᱟᱹᱢᱤᱭ ᱥᱟᱵ ᱟᱠᱟᱫᱟ ᱢᱮᱱᱛᱮ ᱦᱚᱸ ᱩᱱᱤ ᱫᱚᱭ ᱞᱟᱹᱭ ᱛᱚᱨᱟᱣ ᱟᱠᱟᱫᱟ᱾ ᱚᱱᱠᱟᱜᱮ NLP ᱫᱚ ᱢᱤᱫᱴᱟᱝ ᱱᱟᱣᱟ ᱰᱤᱡᱤᱴᱟᱞ ᱯᱞᱟᱴᱯᱷᱚᱨᱢ ᱛᱮᱭᱟᱨᱟ ᱢᱮᱱᱛᱮ, ᱡᱟᱦᱟᱸ ᱡᱤᱱᱤᱥᱯᱟᱹᱛᱤ ᱜᱮᱢᱮᱨ ᱨᱮ ᱟᱨᱦᱚᱸ ᱥᱚᱞᱦᱮ ᱦᱩᱭᱩᱜᱼᱟ ᱢᱮᱱᱛᱮᱭ ᱞᱟᱹᱭ ᱥᱚᱫᱚᱨ ᱟᱠᱟᱫᱟ᱾ PM ᱜᱚᱛᱤᱥᱚᱠᱛᱤ ᱯᱟᱱᱛᱷᱟ ᱦᱚᱸ ᱱᱚᱣᱟ ᱱᱤᱛᱤ ᱥᱟᱶᱛᱮ ᱛᱟᱞᱢᱮᱞ ᱫᱚᱦᱚ ᱠᱟᱛᱮ ᱮ ᱠᱟᱹᱢᱤᱭᱟ ᱢᱮᱱᱛᱮ ᱦᱚᱸ ᱩᱱᱤ ᱫᱚᱭ ᱞᱟᱹᱭ ᱠᱟᱫᱟ᱾ ᱠᱮᱱᱫᱨᱤᱭᱚ ᱥᱚᱲᱚᱠ ᱯᱚᱨᱤᱵᱚᱦᱚᱱ ᱢᱚᱱᱛᱨᱤ ᱱᱤᱛᱤᱱ ᱜᱚᱰᱠᱚᱨᱤ ᱞᱟᱹᱭ ᱠᱟᱫᱟᱭ, NLP ᱫᱚ ᱰᱤᱡᱤᱴᱟᱞᱟᱭᱡᱮᱥᱚᱱ ᱥᱟᱶᱛᱮ ᱥᱟᱜᱟᱲᱚᱢ ᱵᱮᱵᱚᱥᱛᱷᱟ ᱨᱮ ᱥᱩᱵᱤᱫᱷᱟ ᱪᱮᱛᱟᱱ ᱡᱚᱥ ᱫᱚᱦᱚ ᱠᱟᱛᱮ ᱛᱮᱭᱟᱨ ᱟᱠᱟᱱᱟ, ᱡᱟᱦᱟᱸᱛᱮ ᱵᱤᱨᱤᱫ, ᱵᱟᱹᱱᱤᱡᱽ ᱟᱨ ᱵᱮᱵᱽᱥᱟ ᱵᱟᱹᱱᱤᱡᱽ ᱟᱭᱢᱟ ᱥᱩᱵᱤᱫᱷᱟ ᱦᱩᱭᱩᱜᱼᱟ᱾ ᱨᱟᱥᱴᱨᱚ ᱥᱚᱝᱜᱷᱚ ᱨᱮᱭᱟᱜ ᱢᱟᱬᱛᱮ ᱛᱷᱚᱠ ᱨᱮᱭᱟᱜ 77 ᱟᱱᱟᱜ ᱫᱩᱯᱲᱩᱵ ᱨᱮ ᱥᱮᱞᱮᱫᱚᱜ ᱞᱟᱹᱜᱤᱫ ᱛᱮ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ 11 ᱢᱟᱦᱟ ᱨᱮᱭᱟᱜ ᱥᱟᱸᱜᱷᱟᱨ ᱨᱮ ᱛᱮᱦᱮᱧ ᱢᱟᱨᱠᱤᱱ ᱡᱩᱠᱛᱚᱨᱟᱥᱴᱨᱚᱭ ᱢᱚᱦᱰᱟᱜ ᱠᱟᱱᱟ᱾ ᱥᱟᱸᱜᱷᱟᱨ ᱨᱮᱭᱟᱜ ᱯᱳᱭᱞᱳ ᱠᱷᱮᱯ ᱨᱮ ᱩᱱᱤ ᱫᱚ ᱵᱷᱟᱨᱚᱛᱤᱭᱚ ᱢᱟᱬᱛᱮ ᱫᱚᱞ ᱨᱮᱱ ᱟᱹᱭᱩᱨᱤᱭᱟᱹ ᱞᱮᱠᱟᱛᱮᱭ ᱛᱟᱦᱮᱱᱟ᱾ ᱨᱟᱥᱴᱨᱚ ᱥᱚᱝᱜᱷᱚ ᱨᱮᱭᱟᱜ ᱱᱤᱭᱟᱹ ᱫᱷᱟᱣᱟᱜ ᱫᱩᱯᱲᱩᱵ ᱨᱮ ᱢᱩᱲᱩᱫ ᱥᱟᱛᱟᱢ ᱜᱮ ᱦᱩᱭᱩᱜ ᱠᱟᱱᱟ A Watershed Moment: Transformative Solutions to Interlocking Challenges᱾ ᱨᱟᱥᱴᱨᱚ ᱥᱚᱝᱜᱷᱚ ᱥᱩᱫᱷᱟᱹᱨ ᱨᱮ ᱵᱷᱟᱨᱚᱛᱟᱜ ᱮᱢ ᱠᱟᱛᱷᱟ ᱞᱮᱠᱟ ᱛᱮᱜᱮ ᱡᱚᱭᱥᱚᱝᱠᱚᱨ ᱫᱚ G4 ᱨᱮ ᱥᱮᱞᱮᱫ ᱢᱮᱱᱟᱜ ᱠᱚ ᱫᱤᱥᱚᱢ ᱵᱨᱟᱡᱤᱞ, ᱡᱟᱯᱟᱱ ᱟᱨ ᱡᱟᱨᱢᱟᱱᱤ ᱥᱟᱶᱛᱮ ᱢᱚᱱᱛᱨᱤ ᱛᱷᱚᱠ ᱨᱮᱭᱟᱜ ᱫᱩᱯᱲᱩᱵ ᱨᱮ ᱥᱮᱞᱮᱫᱚᱜᱼᱟ᱾ ᱚᱱᱟ ᱪᱷᱟᱰᱟ ᱦᱚᱸ L69 ᱜᱩᱴ ᱫᱤᱥᱚᱢ ᱠᱚ ᱥᱟᱶᱛᱮ ᱦᱚᱸ ᱪᱮᱛᱟᱱ ᱛᱷᱚᱠ ᱨᱮᱭᱟᱜ ᱫᱩᱯᱲᱩᱵ ᱨᱮ ᱥᱮᱞᱮᱫᱚᱜᱼᱟ᱾ ᱟᱡᱟᱫᱤ ᱠᱟ ᱚᱢᱨᱤᱛ ᱢᱚᱦᱳᱛᱥᱚᱵ ᱩᱭᱦᱟᱹᱨ ᱛᱮ ᱵᱤᱫᱮᱥ ᱢᱚᱱᱛᱨᱤ ᱫᱚ 24 ᱥᱮᱯᱴᱮᱢᱵᱚᱨ ᱢᱤᱫ ᱧᱩᱢᱟᱱᱟᱜ ᱟᱠᱷᱲᱟ ᱨᱮ ᱵᱷᱟᱥᱚᱱ ᱮ ᱮᱢᱟ, ᱡᱟᱦᱟᱸ ᱨᱮ ᱵᱷᱟᱨᱚᱛᱟᱜ ᱩᱛᱱᱟᱹᱣ ᱥᱟᱶᱛᱮ ᱮᱱᱮᱢ ᱠᱟᱛᱷᱟ ᱦᱚᱸᱭ ᱥᱟᱵ ᱨᱟᱠᱟᱵᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱨᱟᱱᱤ ᱫᱚᱥᱟᱨ ᱮᱞᱤᱡᱟᱵᱮᱛ ᱟᱜ ᱢᱩᱪᱟᱹᱫ ᱠᱟᱹᱢᱤ ᱧᱮᱞ ᱥᱟᱹᱠᱷᱤ ᱥᱚᱵᱷᱟ ᱞᱟᱹᱜᱤᱫ ᱛᱮ ᱞᱚᱱᱰᱚᱱ ᱮ ᱥᱮᱴᱮᱨ ᱟᱠᱟᱱᱟ᱾ ᱦᱟᱞᱮ ᱜᱮ ᱜᱩᱨ ᱟᱠᱟᱱ ᱨᱟᱱᱤ ᱫᱚᱥᱟᱨ ᱮᱞᱤᱡᱟᱵᱮᱛ ᱟᱜ ᱢᱩᱪᱟᱹᱫ ᱠᱟᱹᱢᱤ ᱜᱟᱯᱟ ᱵᱨᱤᱴᱮᱱ ᱨᱮᱭᱟᱜ ᱚᱠᱛᱚ ᱞᱮᱠᱟᱛᱮ ᱵᱟᱹᱥᱤᱭᱟᱹᱢ 11 ᱵᱟᱡᱟᱜ ᱚᱠᱛᱮ ᱳᱭᱮᱥᱴ ᱢᱤᱱᱤᱥᱴᱟᱨ ᱟᱵᱮ ᱨᱮ ᱥᱩᱥᱟᱹᱨᱚᱜᱼᱟ᱾ 753 ᱥᱮᱨᱢᱟ ᱨᱮᱭᱟᱜ ᱱᱚᱣᱟ ᱢᱟᱨᱮ ᱜᱤᱨᱡᱟ ᱨᱮᱜᱮ ᱨᱟᱡᱽ ᱜᱷᱟᱨᱚᱸᱡᱽ ᱨᱮᱱ ᱥᱚᱦᱮᱫ ᱠᱚᱣᱟᱜ ᱵᱟᱯᱞᱟ ᱵᱤᱦᱟᱹ ᱥᱟᱶᱛᱮ ᱵᱷᱟᱸᱰᱟᱱ ᱠᱟᱹᱢᱤ ᱦᱚᱸ ᱥᱩᱥᱟᱹᱨᱚᱜᱼᱟ᱾ ᱢᱩᱪᱟᱹᱫ ᱠᱟᱹᱢᱤ ᱢᱟᱲᱟᱝ ᱨᱟᱱᱤᱭᱟᱜ ᱠᱚᱯᱷᱤᱱ ᱯᱚᱴᱚᱢ ᱦᱚᱲᱢᱚ ᱳᱭᱮᱥᱴ ᱢᱤᱱᱤᱥᱴᱟᱨ ᱦᱚᱞ ᱠᱷᱚᱱᱟᱜ ᱞᱟᱹᱣᱠᱟᱹ ᱯᱷᱟᱹᱫᱟᱜ ᱥᱟᱸᱡᱚᱣᱟ ᱜᱟᱹᱲᱤ ᱛᱮ ᱚᱸᱰᱮ ᱥᱮᱴᱮᱨᱚᱜᱼᱟ᱾ ᱯᱟᱨᱚᱢᱮᱱ ᱥᱟᱹᱜᱩᱱ ᱢᱟᱦᱟ ᱦᱤᱞᱳᱜ ᱠᱷᱚᱱ ᱨᱟᱱᱤᱭᱟᱜ ᱦᱚᱲᱢᱚ ᱫᱚ ᱳᱭᱮᱥᱴ ᱢᱤᱱᱤᱥᱴᱟᱨ ᱨᱮ ᱫᱚᱦᱚ ᱢᱮᱱᱟᱜ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ, ᱩᱯᱚᱨᱟᱥᱴᱨᱚᱯᱚᱛᱤ ᱡᱚᱜᱚᱫᱤᱯ ᱫᱷᱚᱱᱠᱚᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱷᱟᱲᱠᱷᱚᱸᱰ ᱨᱮᱭᱟᱜ ᱦᱟᱡᱟᱨᱤᱵᱟᱜᱽ ᱡᱮᱞᱟ ᱨᱮ ᱥᱚᱲᱚᱠ ᱵᱮᱜᱷᱚᱴᱚᱱ ᱛᱮ ᱜᱚᱡ ᱟᱠᱟᱱ ᱜᱷᱟᱨᱚᱸᱡᱽ ᱦᱚᱲ ᱠᱚᱨᱮᱱ ᱦᱚᱲ ᱠᱚ ᱫᱩᱠ ᱠᱚ ᱥᱚᱫᱚᱨ ᱟᱠᱚᱣᱟ᱾ ᱜᱷᱟᱹᱞ ᱟᱠᱟᱱ ᱦᱚᱲ ᱠᱚ ᱞᱚᱜᱚᱱ ᱠᱚ ᱪᱮᱴᱷᱟ ᱨᱩᱣᱟᱹᱲᱚᱜ ᱢᱟ ᱢᱮᱱᱛᱮ ᱠᱚ ᱱᱮᱦᱚᱨ ᱟᱠᱟᱱᱟ᱾ ᱞᱟᱹᱭ ᱛᱚᱨᱟ ᱞᱮᱠ ᱠᱟᱱᱟ, ᱦᱚᱞᱟ ᱥᱤᱸᱜᱟᱹᱲ ᱚᱠᱛᱮ ᱜᱤᱨᱤᱰᱤ ᱠᱷᱚᱱᱟᱜ ᱨᱟᱸᱪᱤ ᱥᱮᱱᱚᱜ ᱦᱚᱨ ᱨᱮ ᱯᱮᱥᱮᱧᱡᱟᱨ ᱵᱳᱡᱷᱟᱹᱭ ᱚᱱᱟ ᱵᱟᱥ ᱜᱟᱹᱰᱤ ᱫᱚ ᱦᱟᱡᱟᱨᱤᱵᱟᱜᱽ ᱛᱟᱹᱛᱤ ᱡᱷᱟᱹᱨᱤᱭᱟᱹ ᱥᱚᱲᱚᱠ ᱪᱮᱛᱟᱱ ᱢᱤᱫᱴᱟᱝ ᱯᱳᱞ ᱛᱷᱟᱢᱵᱟ ᱨᱮ ᱵᱚᱡᱽᱲᱟᱣ ᱠᱟᱛᱮ ᱥᱤᱵᱟᱱ ᱱᱟᱹᱭ ᱨᱮ ᱧᱩᱨᱦᱟᱹᱭᱮᱱᱟ᱾ ᱚᱱᱟ ᱵᱮᱜᱷᱚᱴᱚᱱ ᱛᱮ ᱮᱭᱟᱭ ᱡᱚᱱᱟ ᱠᱚ ᱜᱚᱡ ᱟᱠᱟᱱᱟ ᱟᱨ 45 ᱡᱚᱱᱟ ᱠᱚ ᱜᱷᱟᱹᱞ ᱟᱠᱟᱱᱟ᱾ ᱠᱷᱚᱵᱚᱨ ᱨᱮ ᱵᱟᱲᱟᱭ ᱠᱟᱱᱟ, ᱨᱟᱸᱪᱤ ᱨᱮᱭᱟᱜ ᱜᱩᱨᱩᱫᱩᱣᱟᱨ ᱨᱮ ᱩᱱᱠᱩ ᱫᱚ ᱫᱷᱚᱨᱚᱢ ᱠᱤᱨᱛᱚᱱ ᱨᱮ ᱥᱮᱞᱮᱫᱚᱜ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ᱾ ᱵᱤᱡᱮᱯᱤ ᱨᱮᱱ ᱛᱩᱱᱩᱠᱷᱤᱭᱟᱹ ᱥᱩᱱᱤᱞ ᱵᱚᱱᱥᱚᱞ ᱛᱮᱦᱮᱧ ᱠᱳᱞᱠᱟᱛᱟᱭ ᱥᱮᱴᱮᱨ ᱟᱠᱟᱱᱟ᱾ ᱱᱚᱵᱟᱱᱱᱚ ᱚᱵᱷᱤᱡᱟᱱ ᱨᱮ ᱜᱷᱟᱹᱞ ᱟᱠᱟᱱ ᱠᱟᱹᱢᱤᱭᱟᱹ ᱥᱟᱯᱚᱴᱤᱭᱟᱹ ᱠᱚ ᱚᱲᱟᱜ ᱥᱮᱱ ᱠᱟᱛᱮ ᱩᱱᱠᱩ ᱥᱟᱶ ᱮ ᱧᱟᱯᱟᱢ ᱟᱠᱟᱱᱟ᱾ ᱜᱚᱲᱚ ᱛᱩᱱᱩᱠᱷᱤᱭᱟᱹ ᱟᱥᱟ ᱞᱟᱠᱲᱟ ᱥᱟᱶᱛᱮ ᱱᱚᱣᱟ ᱯᱚᱱᱚᱛ ᱨᱮᱱ ᱛᱩᱱᱩᱠᱷᱤᱭᱟᱹ ᱢᱚᱝᱜᱚᱞ ᱯᱟᱱᱰᱮ ᱦᱚᱸ ᱩᱱᱤ ᱥᱟᱶᱛᱮᱭ ᱛᱟᱦᱮᱸ ᱠᱟᱱᱟ᱾ ᱵᱤᱡᱮᱯᱤ ᱞᱤᱰᱟᱨ ᱠᱟᱣᱩᱱᱥᱤᱞᱟᱨ ᱢᱤᱱᱟ ᱫᱮᱵᱤ ᱯᱩᱨᱳᱦᱤᱛᱟᱜ ᱚᱲᱟᱜ ᱥᱮᱱ ᱠᱟᱛᱮ ᱩᱱᱤ ᱥᱟᱶᱛᱮ ᱧᱟᱯᱟᱢ ᱠᱟᱱᱟ᱾ ᱛᱟᱭᱚᱢ ᱛᱮ ᱟᱭᱥᱤᱥᱤᱟᱨ ᱨᱮ ᱱᱟᱣᱟ ᱵᱟᱦᱟᱞᱤ ᱟᱠᱟᱱ ᱠᱮᱱᱫᱨᱚ ᱛᱩᱱᱩᱠᱷᱤᱭᱟᱹ ᱫᱚᱞ ᱥᱟᱶᱛᱮ ᱯᱚᱱᱚᱛ ᱨᱮᱱ ᱞᱤᱰᱟᱨ ᱠᱚ ᱢᱤᱫ ᱞᱟᱹᱜᱤᱢᱟᱱᱟᱜ ᱫᱩᱯᱲᱩᱵ ᱨᱮᱠᱚ ᱥᱮᱞᱮᱫ ᱟᱠᱟᱱᱟ᱾ ᱫᱚᱞ ᱨᱮᱱ ᱵᱷᱟᱨᱚᱛ ᱡᱟᱠᱟᱛ ᱡᱚᱜᱚ ᱯᱟᱨᱥᱮᱛ ᱫᱤᱞᱤᱯ ᱜᱷᱳᱥ ᱞᱟᱹᱭ ᱠᱟᱫᱟᱭ, ᱫᱟᱨᱟᱭ ᱠᱟᱱ ᱫᱤᱱ ᱨᱮᱭᱟᱜ ᱫᱚᱞᱟᱜ ᱠᱟᱹᱢᱤᱦᱚᱨᱟ ᱞᱟᱹᱭ ᱛᱮᱜᱮ ᱱᱚᱣᱟ ᱫᱩᱯᱲᱩᱵ ᱫᱚ᱾ ᱴᱤᱴᱟᱜᱚᱲ ᱨᱮᱭᱟᱜ ᱵᱤᱨᱫᱟᱹᱜᱟᱲ ᱨᱮ ᱵᱳᱢᱟ ᱚᱴᱮᱡ ᱜᱷᱚᱴᱚᱱᱟ ᱨᱮ ᱯᱩᱞᱤᱥ ᱯᱩᱱ ᱡᱚᱱᱟ ᱠᱚ ᱜᱨᱮᱯᱛᱟᱨ ᱟᱠᱟᱫ ᱠᱚᱣᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱮᱨᱮᱧᱟᱭ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱟᱸᱫᱷᱟ ᱯᱟᱹᱛᱭᱟᱹᱣ ᱟᱨ ᱥᱟᱬᱮᱥ ᱱᱤᱭᱟᱹ ᱵᱟᱵᱚᱛ ᱛᱷᱩᱛᱤ᱾ ᱛᱷᱩᱛᱤᱭᱟᱭ ᱛᱩᱯᱷᱟᱱ ᱦᱟᱸᱥᱫᱟ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱮᱨᱮᱧᱟᱭ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱟᱸᱫᱷᱟ ᱯᱟᱹᱛᱭᱟᱹᱣ ᱟᱨ ᱥᱟᱬᱮᱥ ᱱᱤᱭᱟᱹ ᱵᱟᱵᱚᱛ ᱛᱷᱩᱛᱤ᱾ ᱛᱷᱩᱛᱤᱭᱟᱭ ᱛᱩᱯᱷᱟᱱ ᱦᱟᱸᱥᱫᱟ᱾ ᱟᱠᱟᱥᱵᱟᱬᱤ ᱠᱳᱞᱠᱟᱛᱟ᱾ ᱱᱤᱛ ᱫᱚ ᱟᱸᱡᱚᱢ ᱯᱮ ᱠᱟᱨᱟᱢ ᱨᱮᱱᱟᱜ ᱛᱮᱛᱮᱫ ᱵᱟᱵᱚᱛ ᱠᱷᱮᱛᱨᱚ ᱢᱳᱦᱚᱱ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱠᱟᱨᱟᱢ ᱫᱮᱵᱟ ᱥᱮᱵᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ ᱠᱟᱨᱟᱢ ᱜᱩᱨᱩ ᱢᱟᱱᱚᱛᱟᱱ ᱠᱷᱮᱛᱨᱚ ᱢᱳᱦᱚᱱ ᱴᱩᱰᱩ᱾ ᱠᱷᱮᱛᱨᱚ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱠᱟᱨᱟᱢ ᱫᱮᱵᱟ ᱥᱮᱵᱟ, ᱚᱱᱟ ᱵᱟᱠᱷᱨᱟ ᱛᱮᱞᱟᱝ ᱜᱟᱞᱢᱟᱨᱟᱣᱟ, ᱦᱮᱸ ᱥᱮ? ᱟᱫᱚ ᱢᱤᱢᱤᱫᱴᱟᱝ ᱠᱟᱛᱮᱫ ᱠᱩᱠᱞᱤ ᱠᱚ ᱛᱟᱦᱮᱱᱟ, ᱚᱱᱟ ᱪᱮᱛᱟᱱ ᱨᱮᱜᱮ ᱜᱟᱞᱢᱟᱨᱟᱣ ᱫᱚ ᱱᱟᱦᱟᱜ᱾ ᱟᱪᱪᱷᱟ᱾ ᱯᱳᱭᱞᱳ ᱛᱮᱱᱟᱜ ᱠᱩᱠᱞᱤ ᱫᱚ ᱩᱱᱠᱩ ᱛᱟᱞᱟᱨᱮ ᱪᱟᱞᱟᱣ ᱠᱟᱛᱮ ᱟᱢ ᱫᱚ ᱩᱱᱠᱩ ᱥᱳᱥ ᱥᱟᱦᱟᱨ ᱮᱢᱟ ᱠᱚᱢ, ᱟᱨ ᱥᱳᱥ ᱥᱟᱦᱟᱨ ᱠᱚ ᱮᱢᱟᱢ ᱠᱷᱟᱱ ᱜᱮ ᱩᱱᱠᱩ ᱠᱚ ᱫᱮᱵᱟ ᱥᱮᱵᱟ ᱟᱢᱟ᱾ ᱟᱪᱪᱷᱟ᱾ ᱩᱱᱠᱩ ᱥᱳᱥ ᱥᱟᱦᱟᱨᱮᱢ ᱮᱢᱟ ᱠᱚᱣᱟ ᱟᱨ ᱟᱢ ᱦᱚᱸᱠᱚ ᱫᱮᱵᱟ ᱥᱮᱵᱟ ᱟᱢᱟ᱾ ᱢᱟᱱᱮ ᱟᱵᱚ ᱢᱟᱹᱱᱢᱤ ᱴᱷᱮᱱ ᱠᱷᱚᱱᱟᱜ ᱩᱱᱤ ᱫᱮᱵᱟ ᱥᱮᱵᱟ ᱧᱟᱢ ᱞᱟᱹᱜᱤᱫ ᱛᱮᱜᱮ ᱫᱮᱵᱟᱞᱳ ᱠᱚᱫᱚ ᱠᱚ ᱵᱷᱮᱡᱟ ᱞᱮᱫᱮᱭᱟ᱾ ᱚᱱᱮ ᱚᱱᱠᱟ ᱠᱟᱛᱮ ᱛᱟᱦᱚᱞᱮ ᱦᱮᱸ, ᱮᱦᱚᱵ ᱟᱠᱟᱱᱟ᱾ ᱮᱦᱚᱵ ᱟᱠᱟᱱᱟ᱾ ᱟᱨ ᱚᱱᱟ ᱡᱮ ᱩᱱᱤ ᱠᱚ ᱵᱷᱮᱡᱟ ᱞᱮᱫᱮ ᱫᱚ, ᱯᱳᱭᱞᱳ ᱩᱛᱟᱹᱨ ᱫᱚ ᱟᱹᱰᱤ ᱜᱮ ᱨᱮᱸᱜᱮᱡ ᱦᱚᱲ ᱡᱟᱦᱟᱸᱭ ᱫᱚ, ᱟᱪᱪᱷᱟ᱾ ᱩᱱᱤ ᱫᱷᱩᱨᱢᱩ, ᱩᱱᱤ ᱫᱚ ᱢᱮᱨᱚᱢᱮ ᱜᱩᱯᱤ ᱛᱟᱦᱮᱸ ᱠᱟᱱᱟ᱾ ᱟᱪᱪᱷᱟ᱾ ᱟᱫᱚ ᱩᱱᱤ ᱢᱤᱫ ᱫᱤᱱ ᱫᱚ ᱠᱩᱠᱢᱩ ᱛᱮ ᱠᱟᱨᱟᱢ ᱜᱚᱸᱥᱟᱭ ᱢᱮᱱᱟᱭ ᱠᱟᱱᱟ ᱡᱮ, "ᱟᱯᱮ ᱫᱚ ᱱᱚᱜᱼᱚ ᱱᱚᱝᱠᱟ ᱟᱹᱰᱤ ᱜᱮ ᱱᱟᱪᱟᱨ ᱨᱮ ᱢᱮᱱᱟᱜ ᱯᱮᱭᱟ, ᱛᱚ ᱟᱯᱮᱭᱟᱝ ᱱᱟᱯᱟᱭᱚᱜᱼᱟ, ᱤᱧ ᱫᱮᱵᱟ ᱥᱮᱵᱟ ᱟᱹᱧ ᱯᱮ᱾" ᱟᱪᱪᱷᱟ᱾ ᱟᱫᱚ ᱚᱱᱮ ᱤᱱ ᱦᱤᱞᱳᱜ ᱠᱷᱚᱱᱟᱝ ᱜᱮ ᱫᱮᱵᱟ ᱥᱮᱵᱟ ᱫᱚᱭ ᱫᱷᱩᱨᱢᱩᱭ ᱮᱦᱚᱵ ᱞᱮᱫᱟ᱾ ᱠᱟᱨᱟᱢ ᱜᱚᱸᱥᱟᱭ ᱫᱮᱵᱟ ᱥᱮᱵᱟ ᱫᱚ ᱠᱩᱨᱢᱩ ᱦᱚᱛᱮ ᱛᱮᱜᱮ, ᱫᱷᱩᱨᱢᱩ ᱦᱚᱛᱮ ᱫᱷᱩᱨᱢᱩ ᱦᱚᱛᱮ ᱛᱮᱜᱮ ᱮᱛᱚᱦᱚᱵ ᱞᱮᱱᱟ᱾ ᱟᱪᱪᱷᱟ, ᱦᱚᱸᱜᱼᱚᱭ ᱡᱮ ᱠᱟᱨᱟᱢ ᱨᱮᱱᱟᱜ ᱞᱟᱝ ᱜᱟᱞᱢᱟᱨᱟᱣ ᱠᱟᱱᱟ ᱛᱚ, ᱦᱮᱸ᱾ ᱱᱚᱣᱟ ᱠᱟᱨᱟᱢ ᱫᱚ ᱛᱤᱱᱟᱹᱜ ᱦᱟᱹᱴᱤᱧ ᱛᱮ ᱢᱮᱱᱟᱜᱼᱟ, ᱥᱮ ᱚᱱᱟ ᱠᱟᱨᱟᱢ ᱫᱮᱵᱟ ᱥᱮᱵᱟ ᱫᱚ ᱤᱱᱟᱹ ᱫᱚ ᱢᱤᱫᱴᱟᱝ ᱜᱮᱭᱟ? ᱵᱟᱝ, ᱢᱤᱫᱴᱟᱝ ᱫᱚ ᱢᱤᱫᱴᱟᱝ ᱜᱮ ᱨᱮᱦᱚᱸ, ᱚᱱᱟ ᱫᱚ ᱦᱟᱹᱴᱤᱧ ᱫᱚ ᱢᱮᱱᱟᱜᱼᱟ᱾ ᱚᱠᱟ ᱞᱮᱠᱟ? ᱛᱤᱱ ᱜᱚᱴᱟᱝ? ᱢᱤᱫᱴᱟᱝ ᱫᱚ ᱡᱟᱦᱟᱸ ᱫᱚ ᱩᱯᱷᱮᱞ ᱠᱟᱨᱟᱢ ᱥᱮ ᱵᱚᱸᱜᱟ ᱠᱟᱨᱟᱢ ᱥᱮ ᱵᱩᱰᱷᱤ ᱠᱟᱨᱟᱢ, ᱤᱱᱟᱹ ᱢᱤᱫᱴᱟᱝ ᱜᱮ ᱠᱟᱱᱟ᱾ ᱟᱪᱪᱷᱟ᱾ ᱚᱱᱟ ᱫᱚ ᱯᱮ ᱞᱮᱠᱟ ᱛᱮᱜᱮ ᱠᱚ ᱢᱮᱱᱟ᱾ ᱧᱩᱢᱟ, ᱦᱮᱸ᱾ ᱟᱨ ᱢᱤᱫᱴᱟᱝ ᱫᱚ ᱦᱩᱭᱩᱜ ᱠᱟᱱᱟ ᱡᱟᱣᱟ ᱠᱟᱨᱟᱢ᱾ ᱚᱱᱟ ᱫᱚ ᱚᱠᱟ ᱚᱠᱛᱚ ᱟᱨ ᱪᱮᱫ ᱞᱮᱠᱟ ᱠᱟᱛᱮ ᱚᱱᱟ ᱫᱚᱠᱚ, ᱪᱮᱫ ᱞᱮᱠᱟᱱᱟᱜ ᱩᱯᱮᱞ ᱥᱮ? ᱚᱱᱮ ᱚᱱᱟ ᱡᱟᱦᱟᱸ ᱩᱯᱮᱞ ᱠᱟᱨᱟᱢ ᱥᱮ ᱮᱱᱛᱮ ᱵᱚᱸᱜᱟ ᱠᱟᱨᱟᱢ ᱫᱚ, ᱚᱱᱟ ᱫᱚ ᱚᱱᱮ ᱡᱟᱦᱟᱸ ᱦᱤᱞᱳᱜ ᱫᱚ ᱫᱷᱩᱨᱢᱩ ᱠᱩᱠᱢᱩ ᱛᱮ ᱧᱟᱢ ᱞᱮᱫ ᱫᱚᱭ᱾ ᱟᱨ ᱟᱵᱚ ᱢᱟᱵᱚᱱ ᱵᱟᱰᱟᱭ ᱜᱮ, ᱟᱵᱚᱨᱮᱱ ᱵᱚᱸᱜᱟ ᱵᱩᱨᱩ ᱫᱚ ᱠᱩᱠᱢᱩ ᱵᱟᱵᱱᱟ, ᱛᱚᱦᱚᱫ ᱦᱟᱲᱟᱜ ᱱᱟᱲᱟ ᱯᱤᱲᱟᱹ ᱛᱟᱞᱟᱛᱮ ᱡᱟᱯᱟᱲ ᱠᱟᱛᱮ ᱠᱚ ᱫᱮᱵᱟ ᱥᱮᱵᱟ ᱦᱚᱪᱚᱜᱼᱟ᱾ ᱟᱫᱚ ᱚᱱᱮ ᱚᱱᱠᱟ ᱜᱮ ᱩᱱᱤ ᱫᱚ ᱠᱩᱠᱢᱩ ᱛᱮ ᱜᱮ ᱤᱭᱟᱹ ᱴᱷᱮᱱ ᱫᱚ, ᱫᱷᱩᱨᱢᱩ ᱴᱷᱮᱱ ᱫᱚᱭ ᱥᱟᱢᱟᱝ ᱞᱮᱱᱟ᱾ ᱟᱨ ᱚᱱᱟ ᱫᱮᱵᱟ ᱥᱮᱵᱟ ᱠᱚᱨᱮᱱᱟᱝ ᱦᱚᱵᱤᱜᱚᱛ ᱫᱚ ᱟᱡ ᱜᱮ ᱞᱟᱹᱭ ᱟᱫᱮ ᱛᱟᱦᱮᱸ ᱠᱟᱱᱟ᱾ ᱟᱪᱪᱷᱟ᱾ ᱟᱨ ᱚᱱᱟ ᱦᱚᱵᱤᱜᱚᱛ ᱞᱮᱠᱟ ᱛᱮᱜᱮ ᱫᱮᱵᱟ ᱥᱮᱵᱟ ᱦᱚᱸᱭ ᱫᱮᱵᱟ ᱥᱮᱵᱟ ᱞᱮᱫᱼᱟ᱾ ᱟᱪᱪᱷᱟ᱾ ᱟᱨ ᱚᱱᱟ ᱫᱮᱵᱟ ᱥᱮᱵᱟ ᱠᱟᱛᱮ ᱥᱩᱥ ᱥᱟᱦᱟᱨ ᱫᱚ ᱟᱹᱰᱤ ᱱᱟᱯᱟᱭ ᱠᱚ ᱧᱟᱢ ᱞᱮᱫᱼᱟ᱾ ᱨᱮᱸᱜᱮᱡ ᱦᱚᱲ ᱠᱚ ᱠᱤᱥᱟᱹᱬ ᱞᱮᱱ ᱛᱟᱦᱮᱸ ᱠᱟᱱ᱾ ᱟᱪᱪᱷᱟ᱾ ᱚᱱᱮ ᱚᱱᱟ ᱫᱚ ᱩᱯᱮᱞ ᱠᱟᱨᱟᱢ, ᱵᱚᱸᱜᱟ ᱠᱟᱨᱟᱢ, ᱦᱮᱸ᱾ ᱵᱩᱰᱷᱤ ᱠᱟᱨᱟᱢ ᱡᱟᱦᱟᱸ ᱠᱚ ᱢᱮᱛᱟᱜ ᱠᱟᱱᱟ᱾ ᱫᱚᱥᱟᱨᱟᱜ ᱡᱟᱦᱟᱸᱢ ᱞᱟᱹᱭ ᱠᱮᱫᱟ, ᱟᱪᱪᱷᱟ, ᱚᱱᱟ ᱫᱮᱵᱟ ᱥᱮᱵᱟ ᱨᱮᱱᱟᱜ ᱚᱠᱛᱚ ᱫᱚ ᱚᱠᱟ, ᱡᱟᱦᱟᱸ ᱚᱱᱮ ᱵᱩᱰᱷᱤ ᱠᱟᱨᱟᱢ, ᱵᱚᱸᱜᱟ ᱠᱟᱨᱟᱢ ᱚᱱᱟ ᱫᱚ ᱞᱟᱹᱭ ᱠᱮᱫᱟ? ᱚᱱᱟ ᱫᱚ ᱦᱟᱱᱟ ᱵᱷᱟᱫᱚᱨ ᱪᱟᱸᱫᱚ ᱠᱩᱱᱟᱹᱢᱤ ᱡᱟᱦᱟᱸ, ᱚᱱᱮ ᱩᱱ ᱠᱷᱚᱱᱟᱜ ᱱᱚᱜᱼᱚᱭ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱠᱩᱱᱟᱹᱢᱤ ᱫᱷᱟᱹᱵᱤᱡ᱾ ᱚᱱᱟ ᱵᱩᱰᱷᱤ ᱠᱟᱨᱟᱢ ᱡᱟᱦᱟᱸ ᱠᱚ ᱞᱟᱹᱭᱫᱟ, ᱠᱟᱨᱟᱢ ᱡᱟᱦᱟᱸ ᱠᱚ ᱞᱟᱹᱭᱫᱟ, ᱚᱱᱟ ᱫᱚ ᱤᱭᱟᱹ᱾ ᱦᱮᱸ, ᱚᱱᱟ ᱫᱚ ᱟᱹᱣᱦᱟᱹ ᱫᱤᱱ ᱨᱮᱫᱚ ᱵᱟᱝ ᱠᱚ ᱫᱮᱵᱟ ᱥᱮᱵᱟᱭᱟ᱾ ᱵᱟᱠᱚ ᱫᱮᱵᱟ ᱥᱮᱵᱟ᱾ ᱟᱪᱪᱷᱟ, ᱱᱚᱣᱟ ᱵᱩᱰᱷᱤ ᱠᱟᱨᱟᱢ, ᱵᱚᱸᱜᱟ ᱠᱟᱨᱟᱢ, ᱩᱯᱮᱞ ᱠᱟᱨᱟᱢ ᱡᱟᱦᱟᱸᱢ ᱞᱟᱹᱭ ᱠᱮᱫᱟ, ᱱᱚᱣᱟ ᱫᱚ ᱟᱛᱳ ᱥᱳᱞᱳ ᱟᱱᱟ ᱥᱮ ᱮᱥᱠᱟᱨ ᱥᱮ ᱚᱠᱟ ᱞᱮᱠᱟᱱᱟᱜ ᱱᱚᱣᱟ ᱫᱚ ᱡᱟᱦᱟᱸ? ᱱᱚᱣᱟ ᱫᱚ ᱮᱥᱠᱟᱨ᱾ ᱮᱥᱠᱟᱨ ᱜᱮ, ᱡᱟᱦᱟᱸᱭ ᱢᱟᱱᱮ ᱠᱩᱠᱢᱩ ᱛᱮ ᱚᱱᱠᱟᱱᱟᱜ ᱫᱮᱵᱟ ᱥᱮᱵᱟᱭ᱾ ᱥᱮ ᱚᱱᱠᱟᱱ ᱡᱟᱦᱟᱱᱟᱜ ᱮᱱᱛᱮ ᱱᱤᱥᱟᱹᱱᱟ ᱧᱟᱢ ᱟᱠᱟᱫ ᱟᱠᱚ᱾ ᱚᱠᱟ ᱞᱮᱠᱟᱱᱟᱜ ᱱᱤᱥᱟᱹᱱᱟ ᱟᱨ ᱪᱮᱫ ᱠᱚ ᱱᱤᱥᱟᱹᱱᱟ ᱫᱚ, ᱚᱱᱟ ᱫᱚ ᱦᱩᱭᱩᱜ ᱠᱟᱱᱟ ᱪᱮᱫ, ᱟᱹᱰᱤ ᱡᱚᱠᱷᱮᱨ ᱧᱮᱞᱚᱜᱼᱟ, ᱚᱠᱚᱭ ᱫᱚ ᱠᱩᱠᱢᱩ ᱛᱮᱜᱮ ᱫᱤᱱᱟᱹᱢᱮ ᱧᱟᱢᱮ ᱠᱟᱱᱟ᱾ ᱟᱪᱪᱷᱟ᱾ ᱚᱠᱚᱭ ᱫᱚ ᱦᱟᱱᱮ ᱵᱚᱦᱚᱜ ᱠᱚ ᱛᱚᱞᱚᱜ ᱛᱟᱠᱚᱣᱟ᱾ ᱟᱪᱪᱷᱟ᱾ ᱦᱮᱸ᱾ ᱟᱫᱚ ᱵᱚᱦᱚᱜ ᱠᱚ ᱛᱚᱞᱚᱜ ᱛᱟᱠᱚᱣᱟ, ᱢᱟᱱᱮ ᱫᱚ ᱡᱟᱴᱟᱜ ᱟᱠᱚ᱾ ᱟᱨ ᱚᱠᱚᱭ ᱫᱚ ᱱᱚᱝᱠᱟ ᱦᱚᱸ ᱦᱩᱭᱩᱜᱼᱟ, ᱦᱟᱱᱟ ᱫᱟᱠᱟ ᱨᱮ ᱛᱤᱡᱩ ᱠᱚᱠᱚ ᱧᱟᱢ ᱠᱚᱣᱟ᱾ ᱟᱪᱪᱷᱟ᱾ ᱦᱚᱸᱜᱼᱚ ᱱᱚᱝᱠᱟᱱ ᱤᱭᱟᱹ ᱠᱚᱦᱚᱸ ᱧᱮᱞᱚᱜᱚᱜᱼᱟ᱾ ᱟᱨ ᱚᱠᱚᱭ ᱫᱚ ᱢᱟᱱᱮ ᱛᱮᱦᱮᱧ ᱤᱥᱤᱱ ᱵᱟᱥᱟᱝ ᱠᱟᱛᱮ ᱪᱩᱞᱦᱟᱹ ᱨᱮ ᱱᱟᱜ ᱠᱷᱟᱱ ᱜᱟᱯᱟ ᱫᱚᱭ ᱧᱮᱞᱟ, ᱠᱟᱨᱟᱢ ᱚᱸᱰᱮ ᱯᱚᱴᱠᱚᱡ ᱟᱠᱟᱱᱟ᱾ ᱟᱪᱪᱷᱟ᱾ ᱱᱚᱝᱠᱟᱱ ᱦᱚᱸ ᱧᱮᱞᱚᱜᱚᱜᱼᱟ᱾ ᱦᱚᱸᱜᱼᱚ ᱱᱚᱣᱟ ᱫᱚ ᱩᱯᱮᱞ ᱠᱟᱨᱟᱢ, ᱵᱚᱸᱜᱟ ᱠᱟᱨᱟᱢ ᱥᱮ ᱵᱚᱸᱜᱟ ᱠᱟᱨᱟᱢ, ᱚᱱᱟ ᱜᱮᱠᱚ ᱢᱮᱛᱟᱜ ᱠᱟᱱᱟ᱾ ᱟᱫᱚ ᱫᱮᱵᱟ ᱥᱮᱵᱟ ᱨᱮᱱᱟᱜ ᱥᱮᱨᱣᱟ ᱠᱚᱫᱚ ᱚᱱᱟ ᱫᱚ ᱡᱟᱦᱟᱸ ᱢᱮᱱᱟᱜᱼᱟ, ᱚᱱᱟ ᱢᱟ ᱢᱮᱱᱟᱜ ᱜᱮᱭᱟ ᱟᱨᱠᱤ᱾ ᱟᱪᱪᱷᱟ, ᱟᱨ ᱢᱤᱫᱴᱟᱝ ᱠᱟᱨᱟᱢ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱚᱱᱟ ᱫᱚ ᱡᱟᱣᱟ ᱠᱟᱨᱟᱢ᱾ ᱦᱮᱸ, ᱡᱟᱣᱟ ᱠᱟᱨᱟᱢ ᱫᱚ ᱚᱱᱟ ᱫᱚ ᱪᱮᱫ ᱞᱮᱠᱟ? ᱚᱱᱟ ᱫᱚ ᱦᱩᱭᱩᱜ ᱠᱟᱱᱟ, ᱟᱛᱳ ᱨᱮᱱ ᱠᱩᱲᱤ ᱜᱤᱫᱽᱨᱟᱹ ᱠᱚ ᱥᱮ ᱵᱟᱹᱦᱩᱲᱤᱭᱟᱹ ᱠᱚ, ᱩᱱᱠᱩ ᱡᱟᱣᱟ ᱠᱚ ᱦᱟᱹᱨᱟ, ᱢᱟᱱᱮ ᱤᱛᱟᱹ᱾ ᱤᱛᱟᱹ ᱠᱚ ᱮᱨᱟ᱾ ᱤᱛᱟᱹ ᱠᱚᱫᱚ ᱪᱮᱫ ᱪᱮᱫ ᱚᱱᱟ ᱤᱛᱟᱹ ᱫᱚ, ᱢᱟᱱᱮ, ᱚᱱᱟ ᱠᱚᱫᱚ ᱱᱟᱱᱟ ᱦᱩᱱᱟᱹᱨ ᱤᱛᱟᱹ ᱜᱮ ᱛᱟᱦᱮᱱᱟ᱾ ᱱᱚᱜᱼᱚᱭ ᱮᱱᱛᱮ ᱤᱭᱟᱹ ᱠᱚ, ᱛᱩᱲᱤ ᱠᱚ ᱥᱮ ᱱᱚᱜᱼᱚᱭ ᱪᱷᱳᱞᱟ ᱠᱚ, ᱢᱚᱴᱚᱨ ᱠᱚ, ᱱᱚᱜᱼᱚ ᱱᱚᱝᱠᱟᱱᱟᱜ ᱤᱛᱟᱹ ᱠᱚ ᱛᱟᱦᱮᱱᱟ᱾ ᱟᱫᱚ ᱛᱤᱱᱟᱹᱜ ᱦᱚᱲ ᱛᱮᱠᱚ ᱱᱟᱜ ᱠᱷᱟᱱ ᱠᱚ ᱡᱟᱶᱟᱭ ᱫᱚ, ᱚᱱᱠᱟᱜᱮ ᱩᱱᱠᱩ ᱢᱤᱫᱴᱟᱝ ᱢᱤᱫᱴᱟᱝ ᱤᱭᱟᱹ, ᱢᱟᱱᱮ ᱴᱚᱯᱨᱟ ᱞᱮᱠᱟ ᱠᱚ ᱚᱱᱟ ᱤᱭᱟᱹ ᱨᱮᱜᱮ ᱠᱚ, ᱰᱟᱞᱟ ᱨᱮᱜᱮ ᱠᱚ ᱦᱟᱹᱴᱤᱧ ᱟᱠᱚᱣᱟ᱾ ᱟᱨ ᱚᱱᱮ ᱚᱱᱟ ᱨᱮᱠᱚ ᱡᱟᱶᱟᱭᱟ᱾ ᱟᱫᱚ ᱚᱠᱚᱭᱟᱝ ᱡᱟᱶᱟ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱮᱜᱮ ᱠᱚ ᱧᱮᱞᱟ ᱡᱮ ᱱᱩᱭᱟᱝ ᱡᱟᱶᱟ ᱫᱚ ᱟᱹᱰᱤ ᱱᱟᱯᱟᱭ ᱦᱩᱭ ᱟᱠᱟᱱᱟ, ᱱᱩᱭᱟᱜ ᱫᱚ ᱱᱟᱥᱮᱱᱟᱝ ᱵᱟᱹᱲᱤᱡ ᱟᱠᱟᱱᱟ, ᱢᱟᱱᱮ ᱩᱱᱤ ᱫᱚ ᱚᱱᱮ ᱡᱟᱦᱟᱸ ᱠᱚ ᱱᱮᱢᱟᱪᱟᱨ ᱢᱮᱱᱟᱜ ᱚᱱᱟ ᱠᱚ ᱠᱚ ᱛᱟᱦᱮᱱᱟ᱾ ᱟᱪᱪᱷᱟ᱾ ᱚᱱᱟ ᱨᱮᱱᱟᱜ ᱚᱠᱛᱚ ᱫᱚ ᱛᱟᱦᱚᱞᱮ? ᱚᱱᱟ ᱨᱮᱭᱟᱜ ᱚᱠᱛᱚ ᱦᱚᱸ ᱤᱱᱟᱹ ᱚᱱᱠᱟ ᱜᱮ ᱠᱟᱱᱟ᱾ ᱵᱷᱟᱫᱚᱨ ᱵᱚᱸᱜᱟ? ᱦᱮᱸ, ᱵᱷᱟᱫᱚᱨ ᱵᱚᱸᱜᱟ ᱠᱷᱚᱱᱟᱜ, ᱢᱟᱱᱮ, ᱱᱚᱜᱼᱚᱭ ᱮᱱᱛᱮ ᱟᱸᱜᱷᱟᱲ ᱵᱚᱸᱜᱟ ᱫᱷᱟᱹᱵᱤᱡ ᱜᱮ᱾ ᱚᱱᱟ ᱦᱚᱸ? ᱡᱟᱣᱟ ᱠᱟᱨᱟᱢ᱾ ᱡᱟᱣᱟ ᱠᱟᱨᱟᱢ᱾ ᱚᱱᱟ ᱫᱚ ᱛᱟᱦᱚᱞᱮ, ᱚᱱᱟ ᱫᱚ ᱚᱱᱮ ᱚᱱᱠᱟ ᱠᱟᱛᱮᱫ ᱩᱱᱠᱩ ᱵᱟᱹᱦᱩᱲᱤᱭᱟᱹ ᱰᱟᱺᱜᱩᱣᱟᱹ ᱠᱩᱲᱤ ᱜᱤᱫᱽᱨᱟᱹ ᱠᱚ ᱩᱱᱠᱩ ᱡᱟᱣᱟ ᱠᱚ ᱦᱟᱹᱨᱟ᱾ ᱚᱱᱟ ᱫᱚ ᱡᱟᱦᱟᱸᱭ ᱜᱮ ᱡᱟᱦᱟᱸ ᱤᱭᱟᱹ ᱠᱟᱛᱮᱫ ᱥᱮ ᱚᱱᱟ ᱫᱚ ᱠᱩᱠᱢᱩ ᱞᱮᱠᱟᱱᱟᱜ ᱤᱭᱟᱹ ᱠᱚᱫᱚ ᱵᱟᱝ ᱛᱟᱦᱮᱱᱟ? ᱠᱩᱠᱢᱩ ᱞᱮᱠᱟ ᱫᱚ ᱵᱟᱝ ᱠᱟᱱᱟ᱾ ᱠᱩᱠᱢᱩ ᱞᱮᱠᱟᱱᱟᱜ ᱫᱚ ᱵᱟᱝ ᱠᱟᱱᱟ᱾ ᱵᱟᱝ ᱠᱟᱱᱟ, ᱦᱮᱸ᱾ ᱟᱫᱚ ᱦᱚᱸᱜᱼᱚᱭ ᱡᱮ ᱩᱱᱠᱩ ᱡᱟᱣᱟ ᱦᱟᱹᱨ ᱠᱟᱛᱮᱫ ᱟᱠᱚᱣᱟᱜ ᱢᱤᱫᱴᱟᱝ ᱢᱚᱞᱚᱝ ᱥᱮ ᱱᱤᱥᱴᱟᱹ ᱥᱮ ᱡᱟᱦᱟᱱᱟᱜ ᱜᱮᱠᱚ ᱧᱮᱞ ᱮᱫᱟ, ᱚᱱᱟ ᱫᱚ ᱪᱮᱫ ᱠᱚ ᱧᱮᱞ ᱮᱫᱟ ᱚᱱᱠᱟᱱᱟᱜ? ᱟᱫᱚ ᱚᱱᱮ ᱚᱱᱟ ᱨᱮᱜᱮ ᱩᱱᱤ ᱛᱤᱱᱟᱹᱜ ᱜᱟᱱ ᱚᱱᱟ ᱡᱟᱦᱟᱸ ᱫᱚ ᱮᱱᱛᱮ ᱱᱮᱢᱟᱪᱟᱨ, ᱩᱱᱤ ᱛᱤᱱᱟᱹᱜ ᱜᱟᱱ ᱱᱮᱢᱟᱪᱟᱨᱮ ᱱᱟᱯᱟᱭ ᱫᱟᱲᱮ ᱠᱟᱣᱫᱟ, ᱚᱱᱟᱜᱮ ᱢᱮᱱ ᱤᱭᱟᱹ ᱫᱚ ᱠᱟᱱᱟ, ᱧᱮᱞ ᱨᱮᱭᱟᱜ ᱫᱚ᱾ ᱯᱚᱴᱠᱚᱡ ᱤᱭᱟᱹ ᱡᱟᱦᱟᱸ, ᱦᱳᱭ, ᱪᱮᱫ ᱞᱮᱠᱟ ᱚᱢᱚᱱᱮᱱ ᱛᱟᱭᱟ᱾ ᱚᱢᱚᱱᱮᱱ ᱛᱟᱭᱟ, ᱚᱠᱚᱭᱟᱜ ᱚᱠᱟ ᱞᱮᱠᱟ᱾ ᱟᱨ ᱢᱤᱫᱴᱟᱝ ᱠᱟᱨᱟᱢ ᱫᱚ? ᱚᱱᱟ ᱫᱚ ᱰᱟᱺᱜᱩᱣᱟᱹ ᱠᱟᱨᱟᱢ ᱫᱚ, ᱚᱱᱟ ᱫᱚ ᱨᱟᱹᱥᱠᱟᱹ ᱡᱚᱝ ᱜᱮ ᱠᱟᱱᱟ, ᱚᱱᱟ ᱮᱱᱛᱮ ᱚᱱᱟ ᱦᱚᱸ ᱨᱟᱹᱥᱠᱟᱹ ᱜᱮ, ᱡᱟᱣᱟ ᱦᱚᱸ, ᱟᱨ ᱱᱚᱣᱟ ᱦᱚᱸ ᱨᱟᱹᱥᱠᱟᱹ ᱡᱚᱝ ᱨᱮᱭᱟᱜ ᱜᱮ᱾ ᱡᱟᱦᱟᱸᱭ ᱠᱚᱫᱚ ᱜᱩᱨᱩ ᱴᱷᱮᱱ ᱠᱷᱚᱱᱟᱜ ᱮᱱᱮᱡ ᱥᱮᱨᱮᱧ ᱠᱚ ᱥᱮᱬᱟ ᱠᱮᱫ ᱫᱚ, ᱠᱟᱛᱮ ᱩᱱᱠᱩ ᱨᱟᱹᱥᱠᱟᱹ ᱞᱟᱹᱜᱤᱫ ᱚᱱᱟ ᱦᱚᱸ ᱠᱚ, ᱚᱱᱟ ᱰᱟᱺᱜᱩᱣᱟᱹ ᱠᱟᱨᱟᱢ ᱫᱚᱠᱚ ᱫᱮᱵᱟ ᱥᱮᱵᱟᱭᱟ᱾ ᱟᱪᱪᱷᱟ, ᱩᱱᱠᱩ ᱰᱟᱺᱜᱩᱣᱟᱹ ᱠᱟᱨᱟᱢ ᱠᱚ, ᱢᱟᱱᱮ ᱪᱮᱞᱟ ᱠᱚ ᱮᱱᱛᱮ᱾ ᱚᱱᱟ ᱦᱚᱸ ᱚᱠᱛᱚ ᱫᱚ ᱛᱟᱦᱚᱞᱮ ᱚᱱᱟ ᱦᱚᱸ? ᱦᱮᱸ, ᱚᱠᱛᱚ ᱫᱚ ᱤᱱᱟᱹ ᱵᱷᱤᱛᱨᱤ ᱨᱮᱜᱮ ᱱᱟᱯᱟᱭᱟ, ᱚᱱᱟ ᱠᱷᱚᱱᱟᱝ ᱵᱟᱹᱲᱛᱤ ᱫᱚ ᱵᱟᱝᱟ᱾ ᱛᱚᱵᱮ ᱱᱤᱭᱟᱹ ᱫᱤᱱ ᱫᱚ ᱧᱮᱞᱚᱜᱚᱜ ᱠᱟᱱᱟ ᱦᱟᱱᱟ ᱪᱟᱹᱛ ᱵᱚᱸᱜᱟ ᱥᱮᱫ ᱦᱚᱸᱠᱚ ᱠᱟᱨᱟᱢ ᱫᱚᱠᱚ ᱠᱟᱨᱟᱢ ᱵᱟᱲᱟᱭᱮᱫᱟ, ᱛᱚᱵᱮ ᱚᱱᱟ ᱫᱚ ᱴᱷᱤᱠ ᱟᱢᱟᱜ ᱫᱤᱥᱟᱹ ᱛᱮᱫᱚ ᱚᱠᱟ ᱞᱮᱠᱟ? ᱚᱠᱟ ᱞᱮᱠᱟ ᱪᱚ ᱟᱹᱭᱠᱟᱹᱜ ᱠᱟᱱᱟ᱾ ᱟᱪᱪᱷᱟ᱾ ᱚᱱᱟ ᱠᱟᱨᱟᱢ ᱨᱮᱱᱟᱜ ᱚᱠᱛᱚ ᱫᱚ ᱵᱷᱟᱫᱚᱨ ᱵᱚᱸᱜᱟ ᱠᱩᱱᱟᱹᱢᱤ ᱠᱷᱚᱱ, ᱦᱮᱸ᱾ ᱟᱜᱷᱟᱲ ᱵᱚᱸᱜᱟ ᱠᱩᱱᱟᱹᱢᱤ, ᱮᱱᱮ ᱤᱱᱟᱹ ᱵᱷᱤᱛᱨᱤ ᱨᱮ᱾ ᱟᱪᱪᱷᱟ, ᱚᱱᱮ ᱡᱮ ᱠᱟᱨᱟᱢ ᱨᱮᱱᱟᱜ ᱠᱟᱛᱷᱟᱢ ᱞᱟᱹᱭ ᱠᱮᱫᱟ, ᱡᱟᱣᱟ ᱠᱟᱨᱟᱢ ᱨᱮᱱᱟᱜ ᱠᱟᱛᱷᱟ, ᱟᱨ ᱦᱚᱸᱜᱼᱚᱭ ᱜᱩᱨᱩ ᱴᱷᱮᱱ ᱠᱷᱚᱱ ᱤᱭᱟᱹ ᱠᱟᱛᱮ ᱡᱟᱦᱟᱸ ᱰᱟᱺᱜᱩᱣᱟᱹ ᱤᱭᱟᱹ ᱠᱚ ᱠᱟᱨᱟᱢ ᱮᱫᱟ, ᱱᱚᱣᱟ ᱠᱟᱨᱟᱢ ᱫᱚ ᱚᱠᱟᱨᱮ ᱱᱩᱠᱩ ᱫᱚᱠᱚ ᱵᱤᱫᱟ? ᱱᱚᱣᱟ ᱡᱟᱦᱮᱨ ᱛᱚ ᱱᱤᱝᱠᱟᱹ ᱛᱮᱫᱚ 16 ᱟᱱᱟ ᱡᱟᱦᱮᱨ ᱛᱷᱟᱱ ᱠᱚ ᱢᱮᱱᱟᱜ ᱛᱟᱵᱚᱱᱟ, ᱢᱮᱱᱠᱷᱟᱱ ᱱᱚᱣᱟ ᱠᱟᱨᱟᱢ ᱫᱚ ᱚᱠᱟᱨᱮ ᱠᱚ ᱱᱚᱜᱼᱚ ᱱᱚᱣᱟ ᱠᱤᱱ ᱫᱚ, ᱮᱱᱛᱮ ᱡᱟᱣᱟ ᱟᱨ ᱰᱟᱺᱜᱩᱣᱟᱹ ᱠᱟᱨᱟᱢ ᱫᱚ, ᱚᱱᱟ ᱫᱚ ᱩᱱᱠᱩ ᱟᱛᱳ 16 ᱟᱱᱟ ᱡᱟᱦᱟᱸ ᱴᱷᱮᱱ ᱠᱚ ᱟᱠᱷᱲᱟ ᱠᱚ ᱵᱟᱪᱷᱟᱣᱟ, ᱟᱪᱪᱷᱟ, ᱚᱸᱰᱮ ᱠᱚ ᱵᱤᱫᱟ᱾ ᱟᱨ ᱡᱟᱦᱟᱸ ᱫᱚ ᱱᱚᱜᱼᱚᱭ ᱵᱚᱸᱜᱟ ᱠᱟᱨᱟᱢ ᱥᱮ ᱵᱩᱰᱷᱤ ᱠᱟᱨᱟᱢ, ᱚᱱᱟ ᱫᱚ ᱡᱟᱦᱟᱸᱭ ᱦᱚᱲᱮ ᱠᱟᱨᱟᱢᱮᱫ ᱫᱚ, ᱩᱱᱤ ᱟᱡᱟᱜ ᱡᱟᱭᱜᱟ ᱨᱮᱜᱮ ᱵᱤᱫᱟᱭ᱾ ᱱᱚᱝᱠᱟ ᱦᱚᱸ ᱟᱸᱡᱚᱢ ᱵᱟᱲᱟᱜ ᱜᱮᱭᱟ, ᱚᱱᱟ ᱜᱚᱡ ᱜᱩᱨ ᱚᱠᱛᱚ ᱨᱮᱱᱟᱜ ᱢᱤᱫᱴᱟᱝ ᱢᱚᱨᱟ ᱠᱟᱨᱟᱢ ᱨᱮᱱᱟᱜ ᱠᱟᱛᱷᱟ ᱥᱮ ᱚᱠᱟ ᱞᱮᱠᱟᱱᱟᱜ? ᱦᱮᱸ, ᱚᱱᱟ ᱫᱚ ᱚᱠᱟ ᱞᱮᱠᱟᱱᱟᱜ? ᱚᱱᱟ ᱦᱚᱸ ᱟᱸᱡᱚᱢ ᱫᱚ ᱟᱸᱡᱚᱢᱚᱜ ᱠᱟᱱ ᱜᱮᱭᱟ, ᱵᱟᱝ ᱢᱮᱱᱛᱮ ᱫᱚ ᱵᱟᱝᱟ᱾ ᱟᱨ ᱚᱱᱟ ᱫᱚ ᱱᱟᱥᱮ ᱱᱟᱥᱮ ᱮᱱᱛᱮᱧ ᱟᱸᱡᱚᱢ ᱦᱚᱧ ᱟᱸᱡᱚᱢ ᱵᱟᱲᱟ ᱠᱮᱫ ᱜᱮᱭᱟ, ᱥᱮᱧ ᱟᱸᱡᱚᱢ ᱟᱠᱟᱫᱟ᱾ ᱟᱫᱚ ᱚᱱᱟ ᱫᱚ ᱢᱚᱨᱟ ᱠᱟᱨᱟᱢ ᱫᱚ, ᱚᱱᱟ ᱨᱮᱫᱚ ᱱᱚᱜᱼᱚᱭ ᱡᱟᱦᱟᱸ ᱫᱚ ᱟᱵᱚ ᱵᱷᱟᱸᱰᱟᱱ ᱵᱤᱱᱛᱤ ᱠᱚ ᱦᱩᱭᱩᱜ ᱫᱚ, ᱚᱱᱟ ᱢᱚᱨᱟ ᱠᱟᱨᱟᱢ ᱨᱮᱭᱟᱜ ᱥᱮᱨᱮᱧ ᱠᱚᱫᱚ ᱚᱱᱟ ᱵᱷᱟᱸᱰᱟᱱ ᱵᱤᱱᱛᱤ ᱨᱮᱭᱟᱜ ᱥᱮᱨᱮᱧ ᱠᱚᱜᱮ ᱟᱭᱢᱟ ᱜᱟᱱ ᱢᱮᱱᱟᱜᱼᱟ᱾ ᱛᱟᱦᱞᱮ ᱠᱷᱟᱱ ᱚᱱᱟ ᱫᱚ ᱠᱟᱨᱟᱢ ᱫᱚ ᱵᱟᱝ ᱢᱮᱱ ᱠᱟᱛᱮ ᱜᱮ ᱯᱟᱞᱮᱱ ᱵᱷᱟᱜᱮ ᱠᱚᱜ᱾ ᱟᱪᱪᱷᱟ, ᱟᱪᱪᱷᱟ᱾ ᱚᱠᱟ ᱦᱩᱫᱤᱥ ᱛᱮ ᱪᱚᱝ ᱢᱤᱫᱴᱟᱝ ᱠᱚ, ᱡᱟᱭᱦᱳᱠ ᱠᱚ, ᱥᱮᱨᱣᱟ ᱛᱟᱞᱟᱛᱮ ᱚᱱᱟ ᱠᱚ ᱱᱟᱦᱟᱜ ᱠᱚ ᱠᱟᱹᱢᱤ ᱠᱟᱱ ᱜᱮ ᱛᱟᱵᱚᱱᱟ᱾ ᱦᱮᱸ᱾ ᱦᱳᱭ᱾ ᱟᱪᱪᱷᱟ, ᱱᱚᱜᱼᱚᱭ ᱡᱮ ᱫᱷᱩᱨᱢᱩᱣᱟᱜ ᱠᱟᱛᱷᱟ ᱮᱱᱟᱱ ᱯᱳᱭᱞᱳ, ᱡᱮ ᱩᱱᱤᱜᱮ ᱯᱳᱭᱞᱳ ᱩᱛᱟᱹᱨ ᱫᱚ ᱠᱟᱨᱟᱢ ᱫᱮᱵᱟ ᱥᱮᱵᱟ ᱨᱮᱱᱟᱜ ᱮᱛᱚᱦᱚᱵ ᱞᱮᱫᱟ᱾ ᱮᱛᱚᱦᱚᱵ ᱞᱮᱫᱟ᱾ ᱟᱪᱪᱷᱟ, ᱱᱚᱜᱼᱚᱭ ᱡᱮ ᱠᱟᱨᱟᱢ ᱵᱚᱸᱜᱟ, ᱱᱩᱭ ᱵᱚᱸᱜᱟ ᱫᱚ ᱢᱟᱱᱮ ᱠᱩᱲᱤ ᱦᱚᱯᱚᱱ ᱵᱚᱸᱜᱟ ᱠᱟᱱᱟᱭ ᱥᱮ ᱠᱚᱲᱟ ᱦᱚᱯᱚᱱ ᱵᱚᱸᱜᱟ ᱠᱟᱱᱟᱭ? ᱵᱟᱝ, ᱱᱩᱭ ᱫᱚ ᱠᱩᱲᱤ ᱦᱚᱯᱚᱱ ᱵᱚᱸᱜᱟ ᱠᱟᱱ ᱜᱮᱭᱟᱭ᱾ ᱚᱠᱟ ᱞᱮᱠᱟᱛᱮ ᱚᱱᱟ ᱫᱚ ᱵᱟᱲᱟᱭ ᱧᱟᱢᱚᱜᱼᱟ ᱡᱮ ᱠᱩᱲᱤ ᱦᱚᱯᱚᱱ ᱵᱚᱸᱜᱟ ᱠᱟᱱᱟᱭ? ᱚᱱᱟ ᱫᱚ ᱵᱤᱱᱛᱤ ᱨᱮᱜᱮ ᱧᱟᱢᱚᱜᱚᱜ ᱠᱟᱱᱟ᱾ ᱦᱮᱸ᱾ ᱵᱤᱱᱛᱤ ᱨᱮᱜᱮ ᱧᱟᱢᱚᱜᱚᱜ ᱠᱟᱱᱟ, ᱡᱟᱦᱟᱸ ᱦᱤᱞᱳᱜ ᱫᱚ ᱠᱤᱱ, ᱢᱟᱱᱮ ᱠᱤᱱ ᱵᱤᱨᱟᱹᱥᱟᱞᱤ ᱞᱮᱫᱮ ᱫᱚ, ᱢᱟᱱᱮ ᱟᱹᱠᱤᱱ ᱫᱚ ᱵᱚᱭᱦᱟ ᱛᱚ ᱠᱩᱨᱢᱩ ᱟᱨ ᱫᱷᱩᱨᱢᱩ᱾ ᱫᱮᱵᱟ ᱥᱮᱵᱟ ᱨᱤᱱᱤᱡ ᱯᱷᱮᱰᱟᱛ ᱫᱚᱭ ᱦᱩᱭᱩᱜ ᱠᱟᱱᱟ ᱫᱷᱩᱨᱢᱩ ᱜᱮ᱾ ᱮᱱᱠᱷᱟᱱ ᱠᱩᱨᱢᱩ ᱫᱚ ᱫᱟᱫᱟ ᱛᱮᱫ ᱠᱟᱱᱟᱭ ᱛᱚ᱾ ᱛᱚ ᱟᱫᱚ ᱛᱟᱭᱚᱢ ᱫᱟᱨᱟᱢ ᱫᱚ ᱱᱟᱜ ᱠᱷᱟᱱ ᱵᱟᱱᱟ ᱦᱚᱲ ᱛᱮᱜᱮ ᱠᱤᱱ ᱟᱨᱦᱚᱸ ᱠᱤᱱ ᱯᱟᱸᱡᱟ ᱨᱩᱣᱟᱹᱲ ᱞᱮᱫᱮᱭᱟ᱾ ᱟᱫᱚ ᱚᱱᱮ ᱯᱟᱸᱡᱟ ᱨᱩᱣᱟᱹᱲ ᱨᱮ ᱡᱟᱦᱟᱸ ᱠᱤᱱ ᱧᱟᱢ ᱞᱮᱫᱮ ᱫᱚ, ᱩᱱ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱩᱱᱤ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱧᱟᱢ ᱞᱮᱫᱮᱭᱟ᱾ ᱟᱫᱚ ᱚᱸᱰᱮ ᱠᱤ ᱚᱱᱠᱟᱱᱟᱜ ᱵᱤᱱᱛᱤ ᱨᱮᱱᱟᱜ ᱠᱟᱛᱷᱟ ᱥᱮ ᱥᱮᱨᱮᱧ ᱞᱮᱠᱟᱛᱮ ᱱᱟᱥᱮᱱᱟᱜ ᱡᱩᱫᱤ ᱚᱱᱮ ᱚᱱᱟ ᱯᱟᱸᱡᱟ ᱧᱟᱢ ᱴᱷᱮᱱᱟᱜ ᱡᱩᱫᱤ ᱢᱤᱫ ᱵᱟᱨ ᱠᱩᱞᱤ ᱥᱮ ᱢᱤᱫ ᱵᱟᱨ ᱞᱟᱭᱤᱱ ᱠᱟᱹᱴᱤᱡ ᱮᱢ ᱞᱟᱹᱭᱟᱜ ᱠᱷᱟᱱ, ᱦᱮᱸ, ᱟᱫᱚ ᱥᱟᱹᱵᱩᱫ ᱚᱱᱟ ᱛᱮ ᱫᱚ, ᱟᱨᱚ ᱦᱮᱸ, ᱡᱚᱛᱷᱟᱛ ᱟᱫᱚ ᱩᱛᱟᱹᱨ ᱚᱱᱟ ᱫᱚ ᱠᱚᱜᱼᱟ᱾ ᱦᱮᱸ᱾ ᱡᱚᱠᱷᱚᱱ ᱜᱮ ᱚᱱᱮ ᱠᱤᱱ ᱯᱟᱸᱡᱟ ᱠᱤᱱ ᱪᱟᱞᱟᱣ ᱟᱠᱟᱱ, ᱯᱟᱸᱡᱟ ᱪᱟᱞᱟᱣ ᱠᱟᱛᱮ ᱡᱚᱠᱷᱚᱱ ᱜᱮ ᱵᱟᱝ ᱠᱤᱱ ᱧᱟᱢᱮ ᱠᱟᱱ, ᱚᱱᱮ ᱢᱟᱲᱟᱝ ᱨᱮᱫᱚ ᱩᱱᱤ ᱡᱟᱦᱟᱸᱭ ᱫᱚ ᱦᱩᱫᱤᱥ, ᱦᱩᱫᱤᱥ ᱫᱚᱭ ᱠᱷᱟᱱᱮ ᱢᱮᱱ ᱟᱠᱟᱣᱟᱫ ᱠᱤᱱᱟ, "ᱱᱚᱣᱟ ᱦᱚᱨ ᱛᱮ ᱪᱟᱞᱟᱜ ᱵᱤᱱ, ᱩᱱᱤ ᱫᱚ ᱚᱸᱰᱮ ᱢᱮᱱᱟᱭᱟ᱾" ᱛᱚ ᱚᱸᱰᱮ ᱪᱟᱞᱟᱣ ᱠᱟᱛᱮ ᱦᱚᱸ ᱡᱚᱠᱷᱚᱱ ᱵᱟᱝ ᱠᱤᱱ ᱧᱟᱢᱮ ᱠᱟᱱᱟ, ᱚᱸᱰᱮ ᱢᱮᱱᱛᱮ ᱫᱚ ᱡᱟᱦᱟᱸ ᱫᱚ ᱠᱚ ᱢᱮᱛᱟᱜ ᱠᱟᱱᱟ ᱵᱚᱱ ᱤᱭᱟᱹ, ᱮᱱᱛᱮ ᱵᱤᱱᱛᱤ ᱨᱮ ᱡᱟᱦᱟᱸ ᱠᱚ ᱢᱮᱱ ᱟᱠᱟᱫ ᱫᱚ, ᱚᱱᱟ ᱫᱚ ᱠᱚ ᱢᱮᱱ ᱟᱠᱟᱫ ᱛᱟᱵᱚᱱᱟ ᱡᱮ ᱵᱟᱝ ᱢᱤᱫ ᱫᱚ ᱩᱱᱤ ᱫᱚ ᱦᱟᱱᱟ ᱥᱟᱛ ᱥᱚᱢᱩᱫᱩᱨ ᱞᱚᱝᱠᱟ ᱯᱟᱨᱚᱢ ᱚᱥᱳᱠ ᱵᱤᱨ ᱢᱮᱱᱛᱮ ᱵᱤᱨ ᱡᱟᱦᱟᱸ, ᱚᱱᱟ ᱚᱥᱳᱠ ᱵᱤᱨ ᱨᱮ ᱢᱮᱱᱟᱭᱟ᱾ ᱟᱫᱚ ᱚᱥᱳᱠ ᱵᱤᱨ ᱨᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱞᱮᱠᱷᱟ ᱠᱤᱱ ᱞᱮᱠᱷᱟ ᱯᱩᱨᱟᱹᱣᱮᱫᱼᱟ, ᱮᱱᱛᱮ ᱨᱮᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ᱾ ᱟᱫᱚ ᱵᱟᱝᱠᱤᱱ ᱧᱟᱢ ᱟᱠᱟᱫ ᱠᱚᱨᱮ, ᱚᱱᱮ ᱩᱱ ᱥᱚᱢᱚᱭ ᱫᱚ ᱩᱱᱠᱤᱱ ᱫᱚ ᱟᱫᱚ ᱨᱚᱫᱷᱚᱱ ᱪᱷᱟᱲᱟ ᱪᱮᱫ ᱦᱚᱸᱛᱚ ᱵᱟᱹᱱᱩᱜ ᱛᱟᱹᱠᱤᱱᱟ᱾ ᱟᱫᱚ ᱨᱚᱫᱷᱚᱱ ᱨᱚᱫᱷᱚᱱ ᱛᱮ ᱜᱚᱴᱟ ᱵᱤᱨ ᱜᱮᱠᱤᱱ ᱟᱹᱪᱩᱨᱚᱜ ᱠᱟᱱᱟ ᱠᱤᱱ, ᱜᱚᱴᱟ ᱵᱩᱫᱟᱹ ᱠᱤᱱ ᱩᱭᱩᱝ ᱤᱫᱤᱭᱮᱫᱼᱟ᱾ ᱟᱫᱚ ᱚᱸᱰᱮ ᱫᱚ ᱚᱱᱮ ᱡᱟᱦᱟᱸ ᱠᱤᱱ ᱨᱚᱫᱷᱚᱱ ᱞᱮᱫ, ᱚᱱᱟ ᱠᱚᱢ ᱢᱮᱱ ᱮᱫᱟ ᱡᱮ ᱱᱟᱥᱮᱱᱟᱜ ᱢᱮᱱ ᱛᱚᱨᱟᱣᱟᱜ ᱠᱷᱟᱱ ᱱᱟᱯᱟᱭ ᱠᱚᱜᱼᱟ᱾ ᱠᱟᱛᱷᱟ ᱛᱮ ᱨᱮᱦᱚᱸ ᱟᱨᱠᱤ, ᱨᱟᱹᱲ ᱟᱛᱮ ᱟᱫᱚ ᱵᱟᱝ ᱨᱮᱦᱚᱸ᱾ ᱚᱸᱰᱮ ᱫᱚ ᱱᱚᱝᱠᱟ ᱜᱮᱠᱤᱱ ᱤᱭᱟᱹ ᱞᱮᱫᱼᱟ, ᱢᱮᱱ ᱞᱮᱫᱼᱟ, ᱮᱱᱛᱮ ᱠᱤᱱ ᱨᱚᱫᱷᱚᱱ ᱞᱮᱫᱟ, ᱧᱟᱢ ᱦᱚᱛᱮ ᱛᱮ ᱠᱟᱨᱟᱢ 10 ᱵᱚᱪᱷᱚᱨ ᱞᱤᱧ ᱩᱯᱟᱹᱥ ᱟᱠᱟᱫ, ᱧᱟᱢ ᱦᱚᱛᱮ ᱛᱮ ᱠᱟᱨᱟᱢ 12 ᱵᱚᱪᱷᱚᱨ ᱞᱤᱧ ᱛᱤᱨᱟᱹᱥ ᱟᱠᱟᱫ, ᱵᱟᱢ ᱫᱟᱭᱟ ᱟᱹᱞᱤᱧ ᱠᱷᱟᱱ ᱡᱤᱣᱤ ᱫᱚᱞᱤᱧ ᱠᱷᱚᱣᱟᱣ ᱜᱤᱰᱤᱭᱟ᱾ ᱟᱫᱚ ᱱᱚᱜᱼᱚ ᱱᱚᱝᱠᱟ ᱨᱚᱫᱷᱚᱱ ᱨᱚᱫᱷᱚᱱ ᱛᱮ ᱡᱚᱠᱷᱚᱱ ᱠᱤᱱ ᱟᱹᱪᱩᱨᱚᱜ ᱠᱟᱱ ᱜᱮᱭᱟ, ᱟᱹᱪᱩᱨ ᱟᱹᱪᱩᱨ ᱛᱮ ᱧᱟᱢ ᱞᱮᱫᱮᱭᱟ ᱧᱟᱢ ᱫᱚ, ᱛᱚ ᱢᱤᱫᱴᱮᱱ ᱟᱭᱳ ᱦᱚᱲ ᱪᱤᱱᱛᱮ᱾ ᱟᱨ ᱩᱱᱤ ᱫᱚ ᱱᱚᱝᱠᱟ ᱠᱤᱱ ᱧᱟᱢ ᱞᱮᱫᱮ ᱫᱚ ᱡᱮ ᱩᱱᱤ ᱟᱭᱳ ᱦᱚᱲ ᱫᱚ ᱢᱟᱱᱮ ᱡᱚᱴᱮᱫ ᱵᱟᱝ ᱟᱹᱭᱠᱟᱹᱣᱟ, ᱚᱱᱠᱟ ᱵᱮᱢᱩᱫᱽᱨᱟᱹ ᱧᱟᱢ ᱞᱮᱫᱮᱭᱟ᱾ ᱦᱮᱸ, ᱵᱮᱢᱩᱫᱽᱨᱟᱹ ᱠᱤᱱ ᱧᱟᱢ ᱞᱮᱫᱮᱭᱟ᱾ ᱟᱫᱚ ᱡᱚᱠᱷᱚᱱ ᱜᱮᱠᱤᱱ ᱧᱟᱢ ᱠᱮᱫᱮ ᱛᱚ, ᱟᱫᱚ ᱚᱱᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱯᱩᱨᱟᱹᱣ ᱟᱠᱟᱫᱟ, ᱮᱱᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ ᱱᱩᱭ ᱵᱮᱜᱚᱨ᱾ ᱚᱱᱟ ᱦᱚᱛᱮᱡ ᱛᱮ ᱩᱱᱠᱤᱱ ᱟᱹᱠᱤᱱᱟᱝ ᱢᱚᱱᱮᱨᱮ ᱯᱟᱹᱛᱭᱟᱹᱣ ᱫᱚ ᱦᱮᱡ ᱞᱮᱱᱟ ᱡᱮ ᱱᱩᱜᱼᱩ ᱱᱩᱭ ᱠᱟᱱ ᱜᱮᱭᱟᱭ ᱠᱟᱨᱟᱢ ᱜᱚᱸᱥᱟᱭ ᱫᱚ, ᱡᱟᱦᱟᱸᱭ ᱫᱚᱭ ᱵᱟᱝ ᱠᱟᱱᱟ᱾ ᱠᱷᱮᱛᱨᱚ ᱢᱳᱦᱚᱱ ᱵᱟᱹᱵᱩ, ᱮᱱᱟᱝ ᱨᱮᱜᱮ ᱢᱤᱫᱴᱟᱝ ᱵᱤᱨᱟᱹᱥᱟᱹᱞᱤ ᱨᱮᱱᱟᱜ ᱠᱟᱛᱷᱟᱢ ᱞᱟᱹᱭ ᱞᱮᱫᱟ᱾ ᱦᱮᱸ᱾ ᱟᱫᱚ ᱠᱩᱨᱢᱩ ᱫᱷᱩᱨᱢᱟᱹ ᱛᱟᱹᱠᱤᱱ ᱩᱱᱟᱹᱜ ᱫᱮᱵᱟ ᱥᱮᱵᱟ ᱠᱟᱛᱮ ᱥᱚᱥᱟᱨ ᱠᱤᱱ ᱧᱟᱢ ᱞᱮᱫ ᱨᱮᱦᱚᱸ, ᱪᱮᱫᱟᱜ ᱩᱱᱤ ᱠᱟᱨᱟᱢ ᱜᱚᱸᱥᱟᱭ ᱫᱚᱠᱤᱱ ᱵᱤᱨᱟᱹᱥᱟᱹᱞᱤ ᱦᱚᱪᱚ ᱞᱮᱫᱮᱭᱟ? ᱦᱮᱸ, ᱵᱤᱨᱟᱹᱥᱟᱹᱞᱤ ᱨᱮᱭᱟᱜ ᱯᱷᱮᱰᱟᱛ ᱫᱚ ᱱᱚᱣᱟ ᱠᱟᱱᱟ, ᱩᱱᱠᱩ ᱫᱮᱵᱟᱞᱳᱠᱣᱟᱝ ᱜᱮ ᱵᱷᱤᱨᱠᱩᱴ᱾ ᱟᱪᱪᱷᱟ᱾ ᱫᱮᱵᱟᱞᱳᱠᱣᱟᱝ ᱵᱷᱤᱨᱠᱩᱴ ᱫᱚ ᱱᱚᱣᱟ ᱜᱮ, ᱡᱮ ᱡᱩᱫᱤ ᱠᱩᱨᱢᱩ ᱫᱷᱩᱨᱢᱩ ᱢᱚᱛᱚ ᱴᱷᱮᱱ ᱜᱮ ᱟᱹᱠᱤᱱ ᱜᱮᱠᱤᱱ ᱫᱮᱵᱟ ᱥᱮᱵᱟᱭᱟ, ᱮᱸᱰᱮᱠᱷᱟᱱ ᱮᱴᱟᱜ ᱠᱚᱴᱷᱮᱱ ᱫᱚ ᱩᱱᱤ ᱵᱚᱸᱜᱟ ᱫᱚ ᱩᱱᱠᱩ ᱪᱮᱫ ᱦᱚᱸ ᱵᱟᱠᱚ ᱵᱩᱡᱽ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜᱼᱟ᱾ ᱚᱱᱟ ᱦᱚᱛᱮᱡ ᱛᱮ ᱩᱱᱤ ᱵᱤᱨᱟᱹᱥᱟᱹᱞᱤ ᱞᱮᱱᱠᱷᱟᱱ ᱜᱮ ᱱᱟᱜ ᱠᱷᱟᱱ ᱮᱴᱟᱜ ᱦᱚᱲ ᱠᱚ ᱵᱟᱰᱟᱭᱟ ᱡᱮ ᱢᱤᱫᱴᱟᱝ ᱠᱟᱨᱟᱢ ᱜᱚᱸᱥᱟᱭ ᱢᱮᱱᱛᱮ ᱵᱚᱸᱜᱟ ᱢᱮᱱᱟᱭᱟ᱾ ᱟᱫᱚ ᱚᱱᱮ ᱡᱮ ᱦᱤᱞᱳᱜ ᱫᱚ ᱠᱤᱱ ᱯᱟᱸᱡᱟ ᱨᱩᱣᱟᱹᱲ ᱟᱹᱜᱩ ᱞᱮᱫᱮ, ᱚᱱᱮ ᱤᱱ ᱦᱤᱞᱳᱜ ᱫᱚ ᱡᱚᱛᱚ ᱜᱮᱠᱚ ᱵᱟᱰᱟᱭ ᱞᱮᱫᱟ᱾ ᱟᱨ ᱚᱱᱟ ᱦᱚᱛᱮᱡ ᱛᱮᱜᱮ ᱡᱚᱛᱚ ᱦᱚᱲ ᱴᱷᱮᱱ ᱜᱮ, ᱢᱟᱱᱮ, ᱢᱤᱫ ᱫᱤᱱ ᱵᱟᱝ ᱢᱤᱫ ᱫᱤᱱ ᱚᱠᱚᱭ ᱴᱷᱮᱱ ᱪᱚᱭ ᱩᱯᱮᱞᱚᱜ ᱠᱟᱱᱟ, ᱟᱨ ᱤᱱ ᱦᱤᱞᱳᱜ ᱫᱚ ᱫᱮᱵᱟ ᱥᱮᱵᱟ ᱦᱩᱭᱩᱜ ᱠᱟᱱᱟ᱾ ᱢᱟᱱᱮ, ᱩᱱᱤ ᱫᱚ ᱠᱩᱨᱢᱩ ᱫᱷᱩᱨᱢᱩ ᱢᱚᱛᱚ ᱫᱚᱭ ᱥᱩᱢᱩᱝ ᱫᱚ ᱵᱟᱝ, ᱡᱟᱦᱟᱸᱭ ᱴᱷᱮᱱ ᱜᱮ, ᱩᱱᱤ ᱫᱚ ᱡᱷᱚᱛᱚ ᱦᱚᱲ ᱨᱮᱱ ᱜᱮ ᱠᱟᱱᱟᱭ, ᱡᱟᱦᱟᱸᱭ ᱴᱷᱮᱱ ᱜᱮ ᱩᱯᱮᱞᱚᱜᱼᱟᱭ, ᱩᱱᱠᱩ ᱜᱮ ᱫᱮᱵᱟ ᱥᱮᱵᱟ ᱦᱩᱭᱩᱜ ᱛᱟᱠᱚᱣᱟ᱾ ᱫᱮᱵᱟ ᱥᱮᱵᱟ ᱫᱚ ᱦᱩᱭᱩᱜ ᱜᱮ ᱛᱟᱠᱚᱣᱟ ᱟᱨᱠᱤ᱾ ᱠᱷᱮᱛᱨᱚ ᱢᱳᱦᱚᱱ ᱵᱟᱹᱵᱩ, ᱠᱟᱨᱟᱢ ᱫᱮᱵᱟ ᱥᱮᱵᱟ ᱤᱫᱤ ᱠᱟᱛᱮ ᱟᱹᱰᱤ ᱵᱟᱝ ᱵᱟᱰᱟᱭᱟᱱᱟᱜ ᱠᱟᱛᱷᱟ ᱠᱚ, ᱟᱹᱰᱤ ᱜᱟᱹᱦᱤᱨᱟᱱ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱚᱱᱟ ᱠᱷᱟᱹᱛᱤᱨ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱠᱟᱨᱟᱢ ᱨᱮᱱᱟᱜ ᱛᱮᱛᱮᱫ ᱵᱟᱵᱚᱛ ᱠᱷᱮᱛᱨᱚ ᱢᱳᱦᱚᱱ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱤᱛᱚᱜ ᱫᱚ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱦᱟᱭ ᱨᱮ, ᱦᱟᱭ ᱨᱮ, ᱦᱟᱭ ᱨᱮ, ᱴᱤᱢᱤᱱᱤ ᱥᱟᱺᱜᱤᱧ ᱨᱮ ᱵᱷᱩᱣᱟᱹᱝ ᱥᱟᱰᱮ ᱠᱟᱱ, ᱛᱤᱢᱤᱱᱤ ᱥᱟᱺᱜᱤᱧ ᱨᱮ ᱜᱩᱨᱩ ᱠᱟᱸᱥᱟᱭ ᱨᱟᱣᱟ ᱠᱟᱱ᱾ ᱛᱤᱢᱤᱱᱤ ᱥᱟᱺᱜᱤᱧ ᱨᱮ ᱜᱩᱨᱩ ᱠᱟᱸᱥᱟᱭ ᱨᱟᱣᱟ ᱠᱟᱱ᱾ ᱫᱚ ᱜᱩᱨᱩ ᱦᱚᱸ ᱠᱟᱸᱥᱟᱭ ᱨᱟᱣᱟ ᱠᱟᱱ᱾ ᱪᱮᱛᱮ ᱞᱟᱹᱜᱤᱫ ᱫᱚ ᱜᱩᱨᱩ ᱦᱚᱸ ᱠᱟᱸᱥᱟᱭ ᱨᱟᱣᱟ ᱠᱟᱱ᱾ ᱦᱟᱭ ᱨᱮ, ᱦᱟᱭ ᱨᱮ, ᱦᱟᱭ ᱨᱮ, ᱥᱩᱢᱮ ᱥᱩᱨᱩ ᱞᱟᱹᱜᱤᱫ ᱠᱚᱲᱟ ᱦᱚᱸ ᱵᱷᱩᱣᱟᱹᱝ ᱥᱟᱰᱮ ᱠᱟᱱ᱾ ᱵᱟᱦᱟ ᱴᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟ ᱠᱟᱱ᱾ ᱵᱟᱦᱟ ᱴᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟ ᱠᱟᱱ᱾ ᱦᱟᱭ ᱨᱮ, ᱦᱟᱭ ᱨᱮ, ᱦᱟᱭ ᱨᱮ, ᱫᱮᱥ ᱨᱮᱜᱮ ᱪᱮᱞᱟ ᱦᱚᱸ ᱥᱩᱱᱩᱢᱮ ᱥᱤᱸᱫᱩᱨ ᱫᱚ, ᱫᱤᱥᱚᱢ ᱨᱮᱜᱮ ᱪᱮᱞᱟ ᱦᱚᱸ ᱵᱟᱦᱟ ᱴᱩᱥᱟᱹ ᱫᱚ᱾ ᱫᱤᱥᱚᱢ ᱨᱮᱜᱮ ᱪᱮᱞᱟ ᱦᱚᱸ ᱵᱟᱦᱟ ᱴᱩᱥᱟᱹ ᱫᱚ᱾ ᱦᱟᱭ ᱨᱮ, ᱦᱟᱭ ᱨᱮ, ᱦᱟᱭ ᱨᱮ, ᱢᱤᱫ ᱴᱤᱴᱟᱹ ᱪᱮᱞᱟ ᱦᱚᱸ ᱵᱚᱥᱚᱢ ᱛᱟᱦᱟᱨᱮ, ᱵᱟᱦᱟᱨ ᱴᱤᱰᱟᱹ ᱪᱮᱞᱟ ᱦᱚᱸ ᱵᱷᱩᱣᱟᱹᱝ ᱰᱟᱹᱲᱤ ᱨᱮ, ᱯᱮ ᱴᱤᱴᱟᱹ ᱪᱮᱞᱟ ᱦᱚᱸ ᱠᱟᱸᱥᱟᱭ ᱛᱟᱞᱟ ᱨᱮ᱾ ᱯᱮ ᱴᱤᱰᱟᱹ ᱪᱮᱞᱟ ᱦᱚᱸ ᱠᱟᱸᱥᱟᱭ ᱛᱟᱞᱟ ᱨᱮ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾